ᱡᱚᱡᱚ ᱵᱟᱦᱟ, ᱡᱚᱡᱚ ᱵᱟᱦᱟ, ᱦᱟᱯᱮ, ᱦᱟᱯᱮ, ᱛᱤᱸᱜᱩᱱ ᱢᱮ᱾ ᱪᱮᱫ ᱥᱩᱠᱟᱹᱫᱟ? ᱚᱠᱟᱛᱮ ᱡᱚᱡᱚ ᱵᱟᱦᱟ ᱫᱚᱢ ᱥᱮᱱᱚᱜ ᱠᱟᱱᱟ ᱮᱠᱞᱟ ᱜᱮ? ᱩᱱᱤ ᱜᱟᱛᱮ ᱠᱩᱲᱤ ᱴᱷᱮᱱᱤᱧ ᱪᱟᱞᱟᱜ ᱠᱟᱱᱟ᱾ ᱦᱟᱯᱮ, ᱦᱟᱯᱮ, ᱠᱟᱛᱷᱟ ᱟᱸᱡᱚᱢ ᱢᱮᱥᱮ᱾ ᱢᱟ, ᱪᱮᱫ ᱠᱟᱛᱷᱟ? ᱡᱚᱡᱚ ᱵᱟᱦᱟ ᱚᱠᱚᱭ ᱜᱟᱛᱮ ᱠᱩᱲᱤ? ᱤᱧ ᱢᱟ ᱵᱟᱹᱧ ᱴᱷᱤᱠᱟᱹ ᱠᱮᱫᱟ᱾ ᱩᱱᱤ ᱜᱟᱛᱮ ᱠᱩᱲᱤ ᱴᱷᱮᱱ᱾ ᱪᱮᱫ ᱛᱟᱭ ᱧᱩᱛᱩᱢ? ᱡᱟᱹᱱᱤ ᱵᱟᱦᱟ᱾ ᱚᱦᱚ, ᱡᱟᱹᱱᱤ ᱵᱟᱦᱟ᱾ ᱟᱢ ᱡᱚᱡᱚ ᱵᱟᱦᱟ, ᱟᱡ ᱡᱟᱹᱱᱤ ᱵᱟᱦᱟ᱾ ᱦᱳᱭ᱾ ᱚᱦᱚ᱾ ᱟᱢ ᱢᱟ ᱱᱩᱭ ᱥᱩᱠᱟᱹᱫᱟ ᱠᱟᱛᱷᱟ ᱜᱮ ᱱᱟᱥᱮᱱᱟᱜ ᱵᱟᱢ ᱟᱸᱡᱚᱢᱮᱜᱼᱟ᱾ ᱪᱮᱫ ᱤᱧ ᱟᱸᱡᱚᱢᱟ? ᱩᱱᱟᱹᱜ ᱫᱤᱱ ᱠᱷᱚᱡ, ᱜᱤᱫᱽᱨᱟᱹ ᱠᱷᱚᱡ, ᱵᱮᱠᱮᱞ ᱵᱮᱠᱮᱞ ᱠᱷᱚᱡ, ᱦᱚᱸ᱾ ᱟᱹᱛᱩ ᱴᱚᱞᱟ ᱨᱮᱞᱟᱝ ᱦᱟᱨᱟ ᱵᱩᱨᱩᱭᱮᱱᱟ, ᱥᱟᱹᱨᱤ ᱥᱮ ᱵᱟᱝ? ᱠᱩᱞᱦᱤ ᱫᱷᱩᱲᱤ ᱨᱮᱞᱟᱝ ᱮᱱᱮᱡ ᱥᱮᱨᱮᱧ ᱠᱮᱜᱼᱟ᱾ ᱦᱚᱸ᱾ ᱥᱟᱹᱨᱤ ᱥᱮ ᱵᱟᱝ? ᱦᱚᱸ᱾ ᱟᱫᱚ ᱪᱤᱠᱟᱹᱭᱮᱱᱟ? ᱛᱚᱵᱮ ᱤᱧ ᱵᱟᱠᱷᱨᱟ ᱛᱮ ᱱᱟᱥᱮᱱᱟᱜ ᱟᱢᱟᱜ ᱢᱚᱱᱮ ᱨᱮ ᱪᱮᱫ ᱦᱚᱸ ᱵᱟᱹᱱᱩᱜᱼᱟ? ᱪᱮᱫ ᱥᱩᱠᱟᱹᱫᱟ? ᱟᱢ ᱫᱚ ᱱᱟᱥᱮᱱᱟᱜ ᱦᱚᱸ ᱞᱟᱡᱟᱣ ᱵᱟᱢ ᱵᱩᱡᱷᱟᱹᱣᱟ᱾ ᱦᱮᱸ᱾ ᱟᱞᱟᱝ ᱫᱚᱞᱟᱝ ᱵᱚᱭᱦᱟ ᱫᱚ᱾ ᱵᱚᱭᱦᱟ, ᱟᱹᱛᱩ ᱥᱟᱹᱜᱟᱹᱭᱮᱢ ᱵᱟᱲᱟᱭ ᱜᱮᱭᱟ, ᱚᱠᱚᱭ ᱢᱟᱨᱟᱝᱵᱟ, ᱢᱟᱨᱟᱝ ᱟᱭᱳ, ᱚᱠᱚᱭ ᱫᱟᱫᱟ, ᱦᱤᱞᱤ, ᱢᱤᱥᱨᱟ, ᱚᱠᱚᱭ ᱫᱟᱫᱟ, ᱫᱩᱱᱤᱭᱟᱹ ᱨᱚᱠᱚᱢ᱾ ᱥᱟᱹᱨᱤ ᱥᱮ ᱵᱟᱝᱟ? ᱦᱚᱸ᱾ ᱟᱹᱛᱩ ᱥᱟᱹᱜᱟᱹᱭᱮᱢ ᱵᱟᱲᱟᱭᱟ ᱥᱮ ᱵᱟᱝᱟ? ᱟᱹᱛᱩ ᱥᱟᱹᱜᱟᱹᱭ ᱠᱷᱟᱱᱴᱟᱲ ᱵᱟᱦᱟ, ᱪᱮᱯᱮᱡ ᱥᱟᱱᱟᱧ ᱢᱩᱨᱩᱫ ᱵᱟᱦᱟ᱾ ᱪᱮᱫ ᱠᱚᱢ ᱞᱟᱹᱭᱮᱜᱼᱟ ᱥᱩᱠᱟᱹᱫᱟ? ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱹᱧ ᱵᱩᱡᱷᱟᱹᱣ ᱫᱟᱲᱮᱭᱟᱜ ᱠᱟᱱ ᱛᱟᱢᱟ᱾ ᱪᱚᱞᱚ, ᱤᱧ ᱞᱟᱹᱭ ᱤᱫᱤᱭᱟᱢ ᱠᱟᱱᱟ᱾ ᱪᱮᱫ ᱤᱧ ᱫᱚ ᱟᱞᱚᱢ ᱯᱟᱸᱡᱟ ᱵᱟᱲᱟᱭᱟ᱾ ᱪᱮᱫᱟᱜ? ᱦᱮᱸ ᱥᱮ, ᱤᱧ ᱫᱚ ᱟᱞᱚᱢ ᱯᱟᱸᱡᱟ ᱵᱟᱲᱟᱭᱟ᱾ ᱦᱮᱸ, ᱞᱟᱡᱟᱣ ᱜᱮᱢ ᱵᱩᱡᱷᱟᱹᱣᱮᱫᱼᱟ? ᱞᱟᱡᱟᱣ ᱜᱮ ᱵᱟᱭ ᱵᱩᱡᱷᱟᱹᱣ᱾ ᱦᱮᱸ? ᱦᱳᱭ, ᱡᱟᱦᱟᱸ ᱠᱟᱱ ᱜᱮ, ᱡᱩᱫᱤ ᱟᱢ ᱦᱤᱡᱩᱜ ᱚᱱᱟᱛᱮ, ᱡᱩᱫᱤ ᱟᱢᱮᱢ ᱞᱟᱡᱟᱣᱮᱢ ᱵᱩᱡᱷᱟᱹᱣᱮᱫᱼᱟ, ᱛᱚ ᱢᱤᱫᱴᱟᱝ ᱯᱷᱤᱴᱤᱝ ᱟᱹᱧ ᱢᱮ᱾ ᱯᱷᱤᱴᱤᱝ ᱟᱢᱟᱹᱧ? ᱟᱞᱟᱝ ᱢᱟ ᱜᱤᱫᱽᱨᱟᱹ ᱠᱷᱚᱡ ᱡᱚᱴᱟᱣ ᱡᱚᱴᱟᱣ ᱞᱟᱝ ᱦᱮᱣᱟ ᱟᱠᱟᱱᱟ᱾ ᱦᱮᱸ᱾ ᱜᱟᱛᱮ ᱞᱮᱠᱟ ᱞᱟᱹᱭ ᱞᱮᱠᱷᱟᱱ ᱫᱚ᱾ ᱦᱮᱸ᱾ ᱢᱤᱫᱴᱟᱝ ᱯᱷᱤᱴᱤᱝ ᱟᱹᱧ ᱢᱮ, ᱢᱟᱱᱮ ᱚᱠᱚᱭ ᱡᱟᱹᱱᱤ ᱵᱟᱦᱟ ᱥᱮ ᱠᱩᱸᱫᱽᱨᱤ ᱵᱟᱦᱟ ᱪᱮᱫ ᱮᱢ ᱞᱟᱹᱭ ᱠᱮᱜᱼᱟ, ᱚᱠᱚᱭ ᱜᱟᱛᱮ ᱠᱩᱲᱤ ᱛᱟᱢ? ᱡᱟᱹᱱᱤ ᱵᱟᱦᱟ᱾ ᱡᱟᱹᱱᱤ ᱵᱟᱦᱟ᱾ ᱦᱮᱸ᱾ ᱚᱠᱟ ᱨᱤᱱᱤᱡ ᱠᱩᱲᱤ ᱠᱟᱱᱟᱭ? ᱩᱱᱤ? ᱦᱮᱸ? ᱩᱱᱤ ᱚᱱᱛᱮ ᱥᱟᱨᱡᱚᱢ ᱰᱷᱤᱨ᱾ ᱥᱟᱨᱡᱚᱢ ᱰᱷᱤᱨ ᱨᱤᱱᱤᱡ᱾ ᱠᱟᱛᱷᱟᱭ ᱢᱮᱥᱮ, ᱤᱧ ᱥᱟᱞᱟᱜ ᱵᱟᱠᱷᱟᱡ ᱥᱮᱴᱤᱝ ᱢᱮ, ᱵᱟᱠᱷᱟᱡ ᱤᱧ ᱨᱚᱯᱚᱲ ᱦᱚᱪᱚᱧ ᱢᱮ᱾ ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱚᱠᱟᱨᱮ? ᱚᱱᱛᱮ ᱨᱮ ᱛᱟᱺᱜᱤ ᱠᱟᱜ ᱢᱮ᱾ ᱦᱳᱭ, ᱚᱱᱛᱮ᱾ ᱟᱵᱚ ᱪᱚᱠᱚ ᱨᱮ᱾ ᱥᱮᱫ ᱨᱮ ᱛᱤᱸᱜᱩ᱾ ᱦᱮᱸ? ᱦᱳᱭ᱾ ᱟᱢ ᱤᱧ ᱥᱟᱞᱟᱜ ᱨᱚᱯᱚᱲ ᱦᱚᱪᱚᱭ ᱢᱮ᱾ ᱦᱩᱭᱱᱟ? ᱤᱱᱟᱹ ᱠᱷᱟᱱ ᱫᱚ ᱤᱧᱤᱧ ᱨᱚᱯᱚᱲᱟ᱾ ᱤᱧ ᱰᱟᱭᱨᱮᱠᱴ I ᱞᱟᱵᱷ ᱭᱩ ᱛᱮᱦᱮᱧ ᱜᱤᱧ ᱢᱮᱛᱟᱭᱟ᱾ ᱮ, ᱦᱳᱭ, ᱛᱚᱵᱮ ᱢᱮᱛᱟᱭ ᱠᱷᱟᱱᱮᱢ ᱢᱮᱛᱟᱭᱟ, ᱛᱚᱵᱮ ᱪᱚᱞᱚ᱾ ᱟᱢ ᱢᱟ ᱵᱟᱢ ᱜᱟᱱᱚᱜ ᱠᱟᱱᱟ, ᱟᱢ ᱢᱟᱢ ᱞᱟᱹᱭᱮᱜᱼᱟ ᱱᱚᱝᱠᱟ ᱵᱚᱭᱦᱟ ᱢᱤᱥᱨᱟ ᱥᱟᱹᱜᱟᱹᱭ, ᱟᱹᱛᱩ ᱥᱟᱹᱜᱟᱹᱭᱮᱢ ᱞᱟᱹᱭ᱾ ᱴᱷᱤᱠ ᱜᱮᱭᱟ, ᱤᱧ ᱪᱮᱫ ᱦᱚᱸ ᱵᱟᱝᱟ, ᱟᱞᱟᱝᱟᱜ ᱥᱟᱹᱜᱟᱹᱭ ᱫᱚ ᱵᱚᱭᱦᱟ ᱢᱤᱥᱨᱟ ᱜᱮ᱾ ᱢᱮᱱᱠᱷᱟᱱ ᱤᱧ ᱢᱤᱫᱴᱟᱝ ᱛᱚ ᱟᱢ ᱱᱩᱭ, ᱟᱢ ᱫᱟᱫᱟ ᱵᱟᱠᱷᱨᱟ ᱢᱤᱫᱴᱟᱝ ᱮᱢ ᱥᱮᱴᱤᱝ ᱫᱟᱲᱮᱭᱟᱹᱧᱟᱹᱢ ᱛᱚ? ᱦᱮᱸ, ᱪᱮᱫᱟᱜ ᱵᱟᱝ? ᱴᱷᱤᱠ ᱜᱮᱭᱟ ᱛᱚ? ᱦᱮᱸ, ᱴᱷᱤᱠ ᱜᱮᱭᱟ᱾ ᱟᱢ ᱢᱟᱱᱮ ᱛᱤᱱᱟᱹᱜ ᱢᱮᱛᱟᱢᱟ, ᱟᱢ ᱢᱤᱫᱴᱟᱝ ᱡᱩᱫᱤ ᱱᱚᱣᱟ ᱠᱟᱹᱢᱤᱴᱟᱢ ᱠᱚᱨᱟᱣᱟ, ᱟᱢ ᱡᱟᱦᱟᱱᱟᱜ ᱜᱮᱢ ᱞᱟᱹᱭᱟ, ᱚᱱᱟᱜᱤᱧ ᱠᱤᱨᱤᱧ ᱟᱢᱟ, ᱯᱩᱨᱟᱹᱧ ᱡᱚᱢ ᱦᱚᱪᱚ ᱢᱮᱭᱟ, ᱡᱟᱦᱟᱱᱟᱜ ᱜᱮᱢ ᱞᱟᱹᱭᱟ᱾ ᱴᱷᱤᱠ ᱜᱮᱭᱟ, ᱨᱚᱯᱚᱲ ᱦᱚᱪᱚ ᱢᱮᱭᱟ ᱦᱟᱸᱜ, ᱨᱚᱯᱚᱲ ᱛᱚᱵᱮᱧ ᱦᱚᱪᱚ ᱢᱮᱭᱟ ᱞᱟᱹᱭᱟᱹᱧ᱾ ᱦᱮᱸ᱾ ᱩᱱᱤ ᱠᱩᱲᱤ? ᱦᱳᱭ᱾ ᱦᱮᱸ? ᱦᱳᱭ᱾ ᱥᱟᱹᱨᱤ ᱩᱱᱤ ᱜᱮ? ᱦᱳᱭ᱾ ᱛᱚᱵᱮ ᱫᱚ ᱠᱩᱥᱤᱭᱟᱭ ᱠᱟᱱᱟ᱾ ᱟᱹᱰᱤ, ᱟᱹᱰᱤ ᱪᱚᱨᱚᱠ ᱤᱧ ᱧᱮᱞ ᱠᱮᱫᱟ᱾ ᱤᱧ ᱫᱚ ᱵᱟᱹᱧ ᱪᱟᱞᱟᱜᱼᱟ, ᱥᱩᱨ ᱫᱚ ᱟᱢ ᱜᱮ ᱪᱟᱞᱟᱜ ᱢᱮ᱾ ᱟᱨ ᱟᱞᱟᱝ ᱪᱮᱫ ᱠᱚᱞᱟᱝ ᱨᱚᱯᱚᱲᱟ, ᱚᱱᱟ ᱠᱚᱫᱚ ᱟᱞᱚᱢ ᱞᱟᱹᱭᱟ᱾ ᱛᱚ ᱠᱷᱟᱹᱞᱤ ᱱᱤᱱᱟᱹᱜ ᱢᱮᱛᱟᱭ ᱢᱮ, ᱩᱱᱤ ᱠᱚᱲᱟ ᱥᱟᱞᱟᱜ ᱠᱟᱹᱴᱤᱡ ᱨᱚᱯᱚᱲ ᱦᱩᱭᱩᱜᱼᱟ᱾ ᱤᱧ ᱦᱟᱱᱛᱮ ᱦᱟᱸᱜ ᱤᱧ ᱞᱟᱹᱭ ᱥᱤᱫᱷᱟᱹ ᱤᱫᱤ ᱜᱚᱫ ᱠᱟᱜᱼᱟ᱾ ᱦᱳᱭ, ᱛᱚᱵᱮ ᱞᱟᱹᱭ ᱠᱟᱱᱟ᱾ ᱦᱳᱭ, ᱚᱱᱛᱮ ᱨᱤᱧ ᱛᱤᱸᱜᱩ ᱦᱟᱛᱟᱲᱟ᱾ ᱦᱚᱸ᱾ ᱴᱷᱤᱠ ᱜᱮᱭᱟ, ᱴᱷᱤᱠ ᱜᱮᱭᱟ᱾ ᱩᱱᱟᱹᱜ ᱮᱢ ᱵᱤᱞᱚᱢᱮᱱ ᱫᱚ? ᱦᱳᱭ, ᱱᱟᱥᱮᱱᱟᱜ ᱤᱧ ᱦᱤᱡᱩᱜ ᱠᱟᱱ ᱛᱟᱦᱮᱸᱫ, ᱟᱫᱚ ᱠᱟᱹᱴᱤᱡ ᱮᱢ ᱵᱤᱞᱚᱢ ᱧᱚᱜ ᱮᱱᱟ᱾ ᱱᱤ ᱡᱟᱹᱱᱤ ᱵᱟ, ᱟᱢ ᱫᱚ ᱛᱤᱱ ᱨᱮᱢ ᱦᱮᱡ ᱟᱠᱟᱱ ᱛᱮᱢ ᱫᱩᱲᱩᱵ ᱟᱠᱟᱱᱟ? ᱮᱱᱟᱝ ᱨᱤᱧ ᱦᱮᱡ ᱟᱠᱟᱱᱟ, ᱛᱤᱱᱟᱹᱜ ᱥᱤᱛᱩᱝ ᱠᱟᱱᱟᱢ ᱵᱩᱡᱷᱟᱹᱣ ᱫᱟᱲᱮᱭᱟᱜ ᱠᱟᱱᱟ ᱥᱮ? ᱦᱳᱭ, ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱥᱤᱛᱩᱝ ᱮᱫ ᱢᱮᱱᱛᱮ᱾ ᱡᱟᱹᱱᱤ ᱵᱟ, ᱢᱤᱫᱴᱤᱡ ᱠᱟᱛᱷᱟ ᱱᱟᱝ ᱤᱧ ᱢᱮᱛᱟᱢ ᱠᱮᱭᱟ᱾ ᱪᱮᱫ ᱠᱟᱛᱷᱟ? ᱤᱧ ᱥᱟᱶᱛᱮ ᱢᱤᱫᱴᱟᱝ ᱫᱟᱫᱟ ᱦᱚᱲ ᱦᱮᱡ ᱟᱠᱟᱱᱟ᱾ ᱟᱞᱮ ᱟᱹᱛᱩ ᱨᱤᱱᱤᱡ ᱠᱟᱱᱟᱭ᱾ ᱟᱹᱰᱤ ᱵᱮᱥᱟ᱾ ᱢᱟ, ᱪᱮᱫ ᱢᱟᱥᱮ, ᱩᱱᱤ ᱥᱟᱶ ᱟᱢ ᱥᱟᱞᱟᱜ ᱨᱚᱯᱚᱲᱚᱜ ᱠᱟᱱ ᱥᱟᱱᱟᱭᱮ ᱠᱟᱱ ᱛᱟᱦᱮᱸᱫ᱾ ᱤᱧ ᱥᱟᱞᱟᱜ? ᱦᱳᱭ᱾ ᱤᱧᱤᱧ ᱨᱚᱯᱚᱲᱟ? ᱦᱳᱭ᱾ ᱮᱱᱮ ᱪᱮᱫ ᱞᱮᱠᱟᱱ ᱦᱚᱲ ᱠᱟᱱᱟᱭ? ᱵᱮᱥ ᱦᱚᱲ ᱠᱟᱱᱟᱭ᱾ ᱡᱟᱦᱟᱱᱟᱜ ᱠᱚ ᱵᱟᱭ ᱢᱤᱛᱟᱹᱧᱟ ᱛᱚ? ᱵᱟᱝᱟ᱾ ᱢᱤᱫᱴᱮᱱ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱦᱮᱸ, ᱪᱮᱫ ᱮᱢ ᱵᱚᱛᱚᱨᱚᱜ ᱠᱟᱱᱟ? ᱤᱧ ᱢᱮᱱᱟᱜ ᱠᱟᱫᱤᱧ ᱛᱚ᱾ ᱢᱟᱱᱮ ᱤᱧ ᱫᱟᱫᱟ ᱠᱟᱱᱟᱭ, ᱪᱮᱫ ᱮᱢ ᱵᱚᱛᱚᱨᱚᱜ ᱠᱟᱱᱟ? ᱟᱢ ᱫᱟᱫᱟ ᱠᱟᱱᱟᱭ? ᱦᱳᱭ᱾ ᱥᱟᱹᱨᱤ ᱛᱚ? ᱢᱟᱱᱮ ᱟᱹᱛᱩ ᱨᱤᱱᱤᱡ ᱫᱟᱫᱟ᱾ ᱚ ᱦᱚᱸ᱾ ᱟᱪᱪᱷᱟ, ᱦᱳ, ᱴᱷᱤᱠ ᱜᱮᱭᱟ ᱛᱚᱵᱮ᱾ ᱫᱩ ᱛᱚᱵᱮ ᱨᱚᱯᱚᱲ ᱦᱚᱪᱚᱜ᱾ ᱱᱚᱰᱮ ᱫᱩᱲᱩᱵ ᱞᱮᱱ ᱥᱮ᱾ ᱦᱳᱭ, ᱱᱟᱧ ᱫᱩᱲᱩᱵ ᱦᱟᱛᱟᱲᱚᱜ ᱠᱟᱱᱟ᱾ ᱪᱟᱞᱟᱜ ᱢᱮ ᱫᱩ, ᱨᱚᱯᱚᱲ ᱦᱤᱡᱩᱜ ᱢᱮ᱾ ᱟᱨ ᱨᱚᱯᱚᱲᱤᱧ ᱪᱟᱞᱟᱜ ᱤᱧ, ᱵᱚᱛᱚᱨ ᱜᱤᱧ ᱵᱩᱡᱷᱟᱹᱣᱮᱫᱼᱟ᱾ ᱮᱱᱟ ᱟᱞᱚ ᱥᱮᱢ ᱵᱚᱛᱚᱨᱚᱜ ᱫᱩ, ᱪᱟᱞᱟᱜ ᱢᱮ ᱫᱩ᱾ ᱪᱟᱞᱟᱜ ᱟᱹᱧ᱾ ᱨᱚᱯᱚᱲ ᱦᱤᱡᱩᱜ ᱢᱮ, ᱟᱫᱚ ᱤᱱᱟᱹ ᱠᱷᱟᱱ ᱞᱟᱝ ᱪᱟᱞᱟᱜᱼᱟ᱾ ᱟᱪᱪᱷᱟ, ᱴᱷᱤᱠ ᱜᱮᱭᱟ᱾ ᱡᱚᱡᱚ ᱵᱟᱢ ᱱᱚᱰᱮ ᱫᱩᱲᱩᱵ ᱦᱟᱛᱟᱲᱚᱜ ᱢᱮ, ᱴᱷᱤᱠ ᱜᱮᱭᱟ? ᱦᱳᱭ, ᱤᱧ ᱫᱩᱲᱩᱵ ᱟᱠᱟᱱᱟ᱾ ᱤᱧ ᱪᱟᱞᱟᱜ ᱟᱹᱧ ᱟᱨᱤᱧ ᱦᱮᱡ ᱮᱱᱟ᱾ ᱦᱚᱸ, ᱢᱟ᱾ ᱵᱚᱛᱚᱨ ᱜᱤᱧ ᱵᱩᱡᱷᱟᱹᱣᱮᱫ ᱫᱚ᱾ ᱫᱩ ᱪᱟᱞᱟᱜ ᱢᱮ, ᱪᱮᱫ ᱮ ᱵᱚᱛᱚᱨ ᱜᱚᱫᱚᱜ ᱠᱟᱱᱟ? ᱟᱪᱪᱷᱟ, ᱦᱳ, ᱴᱷᱤᱠ ᱜᱮᱭᱟ ᱛᱚᱵᱮ, ᱦᱮᱸ? ᱮ ᱵᱟᱯᱟ, ᱭᱟ ᱦᱮᱡ ᱩᱛᱟᱹᱨ ᱮᱱᱟᱭ, ᱤᱧᱟᱹᱜ ᱠᱩᱠᱢᱩ ᱫᱚ ᱯᱩᱨᱟᱹ ᱯᱩᱨᱟᱹ ᱥᱚᱛᱚ ᱩᱛᱟᱹᱨᱚᱜᱼᱟ ᱛᱮᱦᱮᱧ ᱫᱚ᱾ ᱛᱮᱦᱮᱧ ᱫᱚᱧ ᱨᱚᱯᱚᱲ ᱜᱮᱭᱟ, ᱰᱟᱭᱨᱮᱠᱴ ᱤᱧ ᱯᱨᱚᱯᱳᱡᱽ ᱩᱛᱟᱹᱨᱮᱭᱟ, ᱡᱟᱦᱟᱸ ᱟᱠᱟᱱ ᱜᱮ᱾ ᱦᱮᱡ ᱩᱛᱟᱹᱨᱚᱜ ᱠᱟᱱᱟᱭ, ᱞᱟᱡᱟᱣ ᱜᱤᱧ ᱵᱩᱡᱷᱟᱹᱣᱮᱫ᱾ ᱟᱢᱟᱜ ᱧᱩᱛᱩᱢ ᱥᱩᱠᱟᱹ ᱥᱮ? ᱦᱳᱭ, ᱦᱳᱭ, ᱤᱧ ᱜᱮ ᱥᱩᱠᱟᱹ᱾ ᱩᱱᱤ ᱡᱚᱡᱚ ᱵᱟᱵᱟᱭ ᱵᱷᱮᱡᱟ ᱠᱮᱫ ᱢᱮ? ᱦᱳᱭ᱾ ᱚ, ᱪᱮᱫ ᱠᱚᱭ ᱢᱮᱛᱟᱢ? ᱢᱮᱱᱮᱫᱼᱟᱭ ᱪᱮᱫ ᱨᱚᱯᱚᱲ ᱢᱮᱱᱟᱜ, ᱠᱟᱹᱴᱤᱡ ᱪᱟᱞᱟᱣ ᱧᱚᱜᱚᱜ ᱢᱮ᱾ ᱚ, ᱦᱳᱭ, ᱨᱚᱯᱚᱲ ᱫᱚ ᱟᱫᱚ ᱟᱹᱰᱤ ᱢᱟᱨᱟᱝ ᱨᱚᱯᱚᱲ ᱜᱮ, ᱞᱟᱹᱭ ᱞᱮᱠᱷᱟᱱ ᱫᱚ ᱟᱹᱰᱤ ᱤᱢᱯᱚᱨᱴᱮᱱᱴ ᱨᱚᱯᱚᱲ᱾ ᱟᱨ ᱵᱟᱝ ᱵᱷᱟᱹᱵᱤ ᱞᱮᱠᱷᱟᱱ ᱫᱚ ᱪᱮᱫ ᱦᱚᱸ ᱵᱟᱝ ᱠᱟᱱᱟ, ᱵᱩᱡᱷᱟᱹᱣ ᱥᱮ? ᱧᱩᱛᱩᱢ ᱫᱚ ᱦᱟᱸᱜ ᱪᱮᱫ ᱠᱟᱱᱟ? ᱧᱩᱛᱩᱢ? ᱦᱳᱭ? ᱧᱩᱛᱩᱢ ᱫᱚ ᱡᱟᱹᱲᱤ ᱵᱟᱦᱟ᱾ ᱟᱪᱪᱷᱟ, ᱡᱟᱹᱲᱤ ᱵᱟᱦᱟ᱾ ᱟᱪᱪᱷᱟ, ᱡᱟᱹᱲᱤ ᱵᱟᱦᱟ᱾ ᱛᱚ, ᱱᱚᱰᱮ ᱫᱚ ᱚᱠᱚᱭ ᱟᱹᱜᱩ ᱦᱚᱴᱚ ᱠᱟᱜ ᱢᱮᱭᱟ ᱥᱮ? ᱦᱳᱭ, ᱟᱹᱜᱩ ᱦᱚᱴᱚ ᱠᱟᱫᱤᱧᱟ ᱠᱚ᱾ ᱚᱲᱟᱜ ᱦᱚᱲ? ᱦᱳᱭ᱾ ᱚᱲᱟᱜ ᱛᱟᱯᱮ ᱫᱚ ᱚᱠᱟᱨᱮ? ᱚᱲᱟᱜ ᱫᱚ ᱥᱟᱨᱡᱚᱢᱰᱤ᱾ ᱥᱟᱨᱡᱚᱢᱰᱤ᱾ ᱞᱟᱹᱭᱮᱫ ᱛᱟᱦᱮᱸᱫ ᱟᱭ, ᱡᱚᱡᱚ ᱵᱟᱭ ᱞᱟᱹᱭᱮᱫ ᱛᱟᱦᱮᱸᱫ ᱥᱟᱨᱡᱚᱢᱰᱤ ᱟᱹᱛᱩ᱾ ᱟᱪᱪᱷᱟ, ᱫᱟᱹᱭ, ᱚᱠᱟ ᱥᱮᱱ ᱵᱤᱱ ᱥᱮᱱᱚᱜ ᱞᱟᱹᱜᱤᱫ? ᱟᱹᱞᱤᱧ ᱞᱤᱧ ᱪᱟᱞᱟᱜ ᱠᱟᱹᱴᱤᱡ ᱠᱚᱞᱮᱡᱽ ᱪᱷᱚᱠ᱾ ᱠᱚᱞᱮᱡᱽ ᱪᱷᱚᱠ? ᱪᱮᱫ ᱠᱷᱟᱹᱛᱤᱨ ᱢᱟᱥᱮ ᱞᱟᱹᱭ ᱢᱮ? ᱢᱟᱱᱮ ᱟᱹᱞᱤᱧᱟᱜ ᱰᱨᱮᱥ ᱢᱤᱫᱴᱮᱱ ᱟᱹᱜᱩ ᱨᱮᱱᱟᱜ ᱢᱮᱱᱟᱜ ᱛᱚ᱾ ᱚᱱᱟ ᱠᱷᱟᱹᱛᱤᱨ? ᱚᱱᱟ ᱠᱷᱟᱹᱛᱤᱨ᱾ ᱟᱫᱚ ᱫᱷᱤᱱᱟᱹᱝ ᱠᱚᱥᱮᱫ ᱵᱤᱱ ᱨᱩᱣᱟᱹᱲᱟ? ᱪᱮᱫ ᱛᱮᱢ ᱪᱟᱞᱟᱜᱼᱟ? ᱤᱫᱤ ᱠᱚ ᱦᱤᱡᱩᱜᱼᱟ᱾ ᱚ, ᱤᱫᱤ ᱟᱨᱦᱚᱸ ᱠᱚ ᱦᱤᱡᱩᱜᱼᱟ᱾ ᱟᱪᱪᱷᱟ, ᱟᱪᱪᱷᱟ᱾ ᱤᱫᱤ ᱠᱚ ᱦᱤᱡᱩᱜᱼᱟ ᱵᱟᱝ? ᱠᱟᱛᱷᱟ ᱫᱚ ᱪᱮᱫ ᱦᱚᱸ ᱵᱟᱝ, ᱫᱟᱠᱟ ᱠᱚᱢ ᱡᱚᱢ ᱠᱟᱜᱼᱟ? ᱵᱟᱝᱟ᱾ ᱵᱟᱢ ᱡᱚᱢ ᱠᱟᱜᱼᱟ? ᱫᱮ, ᱚᱱᱛᱮ ᱨᱮ ᱵᱟᱹᱞᱤᱧ ᱡᱚᱢᱟ ᱱᱟᱜ᱾ ᱡᱚᱢᱟ ᱵᱮᱱ᱾ ᱵᱩᱜᱤ ᱵᱟᱹᱲᱤᱡ ᱠᱟᱛᱷᱟ ᱜᱮ ᱨᱚᱯᱚᱲ ᱫᱚ, ᱵᱩᱡᱷᱟᱹᱣ᱾ ᱟᱫᱚ ᱤᱧ ᱥᱟᱺᱜᱤᱧ ᱠᱷᱚᱱᱤᱧ ᱧᱮᱞ ᱠᱮᱫ ᱢᱮᱭᱟ ᱥᱮ, ᱟᱫᱚ ᱠᱟᱹᱴᱤᱡ, ᱟᱫᱚ ᱵᱮᱥ ᱧᱚᱜ ᱟᱹᱰᱤ ᱪᱚᱨᱚᱠᱤᱧ ᱧᱮᱞ ᱠᱮᱫ ᱢᱮᱭᱟ ᱟᱨ ᱠᱟᱹᱴᱤᱡ ᱴᱷᱤᱠᱟᱹ ᱴᱷᱤᱠᱟᱹᱧ ᱵᱩᱡᱷᱟᱹᱣ ᱠᱮᱫ ᱢᱮᱭᱟ, ᱵᱩᱡᱷᱟᱹᱣ᱾ ᱟᱯᱮ ᱴᱚᱞᱟ ᱥᱮᱱ ᱫᱚ ᱪᱟᱞᱟᱣ ᱵᱟᱲᱟ ᱦᱩᱭ ᱟᱠᱟᱱᱟ ᱱᱚᱝᱠᱟ ᱫᱟᱬᱟᱱ ᱠᱚ, ᱵᱩᱡᱷᱟᱹᱣ᱾ ᱧᱮᱞ ᱵᱟᱲᱟ ᱠᱟᱜ ᱢᱤᱭᱟᱹᱧ, ᱵᱩᱡᱷᱟᱹᱣ᱾ ᱟᱫᱚ ᱱᱤᱝᱠᱟᱹ ᱫᱟᱬᱟᱱ ᱜᱮᱵᱤᱱ ᱪᱟᱞᱟᱣ ᱵᱟᱲᱟᱜᱼᱟ ᱥᱮ? ᱦᱳᱭ, ᱦᱳᱭ, ᱫᱟᱬᱟ ᱵᱟᱲᱟ ᱜᱮ, ᱫᱟᱬᱟ ᱵᱟᱲᱟ ᱜᱮ᱾ ᱟᱫᱚ ᱟᱯᱮ ᱚᱲᱟᱜ ᱠᱚᱨᱮ ᱫᱚ ᱚᱠᱟ ᱞᱮᱠᱟ, ᱛᱤᱱᱟᱹᱜ ᱦᱚᱲ ᱠᱚ ᱢᱮᱱᱟᱜ? ᱚᱲᱟᱜ ᱨᱮ? ᱦᱳᱭ᱾ ᱚᱲᱟᱜ ᱨᱮᱫᱚ ᱫᱟᱫᱟ ᱛᱟᱹᱠᱤᱱ ᱢᱮᱱᱟᱜ ᱠᱤᱱᱟ ᱵᱟᱨᱭᱟ᱾ ᱟᱪᱪᱷᱟ᱾ ᱟᱨ ᱤᱧ, ᱟᱨ ᱤᱧ ᱠᱷᱚᱱᱟᱜ ᱦᱩᱰᱤᱧ ᱢᱤᱫᱴᱮᱱ ᱢᱤᱥᱨᱟ ᱢᱮᱱᱟᱭᱟ᱾ ᱟᱨ ᱵᱟᱵᱟ ᱛᱟᱹᱠᱤᱱ ᱢᱮᱱᱟᱜ ᱠᱤᱱᱟ᱾ ᱟᱪᱪᱷᱟ, ᱟᱪᱪᱷᱟ, ᱚᱱᱠᱟ ᱠᱟᱛᱷᱟ᱾ ᱫᱟᱹᱭ, ᱟᱨ ᱱᱟᱯᱟᱭ ᱵᱟᱲᱟ ᱜᱮᱭᱟ? ᱦᱮᱸ, ᱱᱟᱯᱟᱭ ᱜᱮ᱾ ᱠᱚᱞᱮᱡᱽ, ᱱᱚᱣᱟ ᱥᱩᱨ ᱨᱮᱜᱮ ᱠᱚᱞᱮᱡᱽ ᱵᱟᱲᱟ ᱦᱩᱭᱩᱜ ᱠᱟᱱᱟ? ᱟᱨ ᱚᱱᱮ ᱟᱵᱚ ᱪᱷᱚᱠᱚ ᱦᱟᱱᱟ ᱯᱟᱥᱴᱟ ᱨᱮ ᱦᱮᱱᱟᱜ ᱫᱚ, ᱚᱱᱟ ᱠᱚᱞᱮᱡᱽ ᱵᱟᱝ? ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱫᱚ ᱡᱚᱡᱚ ᱵᱟᱵᱟ ᱫᱚ ᱡᱟᱦᱟᱱᱟᱜ ᱠᱚ ᱵᱟᱭ ᱞᱟᱹᱭ ᱠᱟᱜ ᱢᱮᱭᱟ ᱥᱮ ᱪᱮᱫ? ᱵᱟᱝᱟ, ᱵᱟᱝᱟ, ᱟᱫᱚ ᱚᱱᱠᱟ ᱪᱮᱫ ᱦᱚᱸ ᱵᱟᱭ ᱞᱟᱹᱭ ᱠᱟᱜᱼᱟ᱾ ᱵᱟᱭ ᱞᱟᱹᱭ ᱠᱟᱜᱼᱟ? ᱵᱟᱹᱧ ᱵᱟᱰᱟᱭ ᱠᱷᱟᱹᱛᱤᱨ ᱤᱧ ᱠᱩᱠᱞᱤ ᱠᱟᱱᱟ ᱥᱮ᱾ ᱵᱟᱰᱟᱭ ᱞᱮᱠᱷᱟᱱ ᱤᱧ ᱠᱩᱠᱞᱤ ᱠᱮᱫ, ᱵᱟᱹᱧ ᱠᱩᱠᱞᱤ᱾ ᱦᱳᱭ᱾ ᱟᱪᱪᱷᱟ, ᱴᱟᱭᱤᱢ ᱠᱚ ᱦᱩᱭᱩᱜ ᱠᱟᱱᱟ᱾ ᱱᱤᱭᱟᱹ ᱠᱟᱛᱷᱟ ᱞᱟᱹᱜᱤᱫ ᱮᱢ ᱦᱚᱦᱚ ᱟᱹᱫᱤᱧ ᱛᱮ ᱥᱮ ᱪᱮᱫ? ᱚ, ᱢᱟᱱᱮ ᱩᱴᱷᱟᱹᱜ? ᱦᱳᱭ᱾ ᱢᱟᱱᱮ ᱱᱤᱭᱟᱹ ᱠᱟᱛᱷᱟ ᱫᱚ ᱵᱟᱝᱟ, ᱟᱨᱦᱚᱸ ᱟᱹᱰᱤ ᱤᱢᱯᱚᱨᱴᱮᱱᱴ ᱠᱟᱛᱷᱟ ᱦᱮᱱᱟᱜᱼᱟ᱾ ᱢᱟᱱᱮ ᱢᱮᱱ ᱠᱟᱛᱷᱟ ᱜᱮ ᱟᱹᱣᱨᱤᱧ ᱨᱚᱲᱟ᱾ ᱤᱢᱯᱚᱨᱴᱮᱱᱴ ᱠᱟᱛᱷᱟ? ᱦᱳᱭ, ᱢᱟᱱᱮ ᱱᱚᱣᱟ ᱢᱟ ᱦᱟᱸᱜ ᱱᱚᱝᱠᱟ ᱱᱚᱨᱢᱟᱞ ᱦᱩᱭᱱᱟ᱾ ᱢᱮᱱ ᱠᱟᱛᱷᱟ ᱟᱨᱦᱚᱸ ᱵᱟᱹᱠᱤ ᱦᱮᱱᱟᱜ ᱜᱮᱭᱟ, ᱚᱱᱟ ᱢᱮᱱ ᱠᱟᱛᱷᱟ ᱨᱚᱲ ᱵᱟᱠᱷᱨᱟ ᱜᱤᱧ ᱦᱚᱦᱚ ᱠᱟᱜᱼᱟ᱾ ᱚᱦᱚ, ᱛᱚᱵᱮ ᱢᱟ ᱞᱟᱹᱭ ᱢᱮ᱾ ᱢᱮᱱ ᱠᱟᱛᱷᱟ ᱫᱚ ᱦᱩᱭᱩᱜ ᱠᱟᱱᱟ, ᱞᱟᱹᱭ ᱩᱛᱟᱹᱨᱟᱹᱧ, ᱦᱮᱸ? ᱦᱮᱸ, ᱞᱚᱜᱚᱱ ᱚᱠᱛᱚ ᱠᱚ ᱦᱩᱭᱩᱜ ᱠᱟᱱᱟ, ᱤᱧ ᱪᱟᱞᱟᱜ ᱠᱟᱱᱟ᱾ ᱢᱟᱱᱮ ᱠᱟᱹᱴᱤᱡ ᱚᱠᱟ ᱞᱮᱠᱟ ᱪᱚᱧ ᱵᱩᱡᱷᱟᱹᱣᱟ, ᱞᱟᱹᱭ ᱩᱛᱟᱹᱨᱟᱹᱧ, ᱦᱮᱸ? ᱦᱮᱸ᱾ I love you. ᱚᱠᱟ ᱞᱮᱠᱟ? ᱢᱟᱱᱮ ᱱᱟᱣᱟ ᱜᱮᱢ ᱟᱸᱡᱚᱢ ᱠᱮᱜᱼᱟ ᱥᱮ? ᱵᱟᱝᱟ, ᱢᱟᱱᱮ ᱥᱩᱠᱟᱹᱫᱟ᱾ ᱦᱮᱸ, ᱞᱟᱹᱭ ᱢᱮ, ᱞᱟᱹᱭ ᱢᱮ᱾ ᱵᱟᱝᱟ, ᱢᱟᱱᱮ, ᱮ, ᱯᱚᱴᱟᱭᱮᱱᱟᱭ ᱪᱮᱫ ᱪᱚᱝ ᱞᱟᱸᱫᱟᱭ ᱫᱚ᱾ ᱵᱟᱝᱟ, ᱢᱟᱱᱮ ᱥᱩᱠᱟᱹᱫᱟ, ᱞᱟᱹᱭ᱾ ᱠᱟᱫᱟ, ᱢᱟᱱᱮ᱾ ᱞᱟᱹᱭ ᱢᱮᱥᱮ, ᱪᱮᱫ ᱮᱢ ᱞᱟᱡᱟᱜ ᱠᱟᱱᱟ? ᱠᱟᱛᱷᱟ ᱦᱩᱭᱩᱜ ᱠᱟᱱᱟ, I am sorry, no vacancy. I am sorry, no vacancy. ᱭᱟ, ᱩᱱᱤ ᱢᱟ ᱥᱩᱠᱟᱹᱫᱟ ᱠᱟᱱᱟᱭ᱾ ᱭᱟ, ᱦᱳᱭ, ᱥᱩᱠᱟᱹᱫᱟ ᱞᱮᱠᱟ ᱜᱮ ᱧᱮᱞᱚᱜ ᱠᱟᱱᱟᱭ᱾ ᱪᱮᱫ ᱫᱚ ᱠᱚᱠᱚᱨ ᱞᱮᱠᱟᱭ ᱠᱚᱭᱚᱜ ᱟᱠᱟᱫ? ᱭᱟ, ᱦᱳᱭ, ᱟᱹᱰᱤ ᱫᱩᱠ ᱜᱮ ᱧᱮᱞᱚᱜ ᱠᱟᱱ ᱫᱚᱭ᱾ ᱪᱚ ᱥᱮ ᱞᱟᱝ ᱪᱟᱞᱟᱣ ᱞᱮᱱ ᱜᱮ ᱟᱡ ᱴᱷᱮᱱ᱾ ᱪᱚ, ᱪᱚ, ᱪᱚ᱾ ᱭᱟ, ᱥᱩᱠᱟᱹᱫᱟ? ᱦᱮᱸ? ᱭᱟ, ᱪᱤᱞᱤ ᱚᱱᱠᱟ ᱫᱚᱢ ᱠᱚᱭᱚᱜ ᱟᱠᱟᱫ ᱠᱚᱣᱟ? ᱭᱟ, ᱪᱮᱫ ᱤᱧ ᱞᱟᱹᱭᱟ, ᱱᱤᱛ ᱟᱹᱵᱤᱱ ᱵᱤᱱ ᱥᱮᱴᱮᱨᱱᱟ, ᱟᱹᱰᱤ ᱱᱟᱥᱮᱱᱟᱜ ᱵᱤᱱ ᱵᱤᱞᱚᱢ ᱠᱮᱫᱟ᱾ ᱢᱤᱫ ᱜᱷᱟᱹᱲᱤᱡ ᱢᱟᱲᱟᱝ ᱨᱮ ᱱᱚᱰᱮ ᱢᱤᱫᱴᱟᱝ ᱜᱷᱚᱴᱚᱱᱟ ᱜᱷᱚᱴᱟᱣᱮᱱᱟ, ᱢᱟᱱᱮ ᱚᱱᱟ ᱠᱟᱛᱷᱟ ᱵᱤᱱ ᱟᱸᱡᱚᱢ ᱠᱷᱟᱱ, ᱢᱟᱱᱮ ᱟᱹᱵᱤᱱᱟᱜ ᱵᱚᱦᱚᱜ ᱠᱷᱟᱨᱟᱯ᱾ ᱟᱪᱪᱷᱟ, ᱭᱟ, ᱚᱱᱟ ᱜᱷᱚᱴᱚᱱᱟ ᱠᱟᱛᱷᱟ ᱫᱚ ᱪᱷᱟᱲᱚ᱾ ᱭᱟ, ᱩᱱᱤ ᱡᱚᱡᱚ ᱵᱟᱦᱟ ᱥᱟᱞᱟᱜ ᱫᱚ ᱚᱠᱚᱭ ᱭᱟ? ᱡᱚᱡᱚ ᱵᱟᱦᱟ ᱥᱟᱞᱟᱜ? ᱦᱳᱭ᱾ ᱟᱨ ᱪᱮᱫ ᱵᱟᱦᱟ ᱦᱩᱭ ᱫᱟᱲᱮᱭᱟᱜᱼᱟ? ᱪᱮᱫ ᱵᱟᱦᱟ ᱦᱩᱭ ᱫᱟᱲᱮᱭᱟᱜᱼᱟ? ᱡᱚᱡᱚ ᱵᱟᱦᱟ, ᱩᱱᱤ ᱦᱩᱭᱩᱜ ᱠᱟᱱᱟᱭ ᱡᱟᱹᱲᱤ ᱵᱟᱦᱟ᱾ ᱦᱚᱸ, ᱡᱟᱹᱲᱤ ᱵᱟᱦᱟ᱾ ᱟᱪᱪᱷᱟ, ᱟᱪᱪᱷᱟ᱾ ᱤᱱᱟᱹ ᱠᱟᱛᱷᱟ ᱜᱮ᱾ ᱦᱮᱸ᱾ ᱟᱫᱚ ᱪᱤᱠᱟᱹᱭᱮᱱᱟ? ᱤᱭᱟᱹ, ᱵᱟᱝᱟ, ᱟᱫᱚ ᱟᱵᱚ ᱟᱹᱛᱩ ᱨᱮ ᱱᱟᱣᱟ ᱜᱮᱞᱤᱧ ᱧᱮᱞ ᱠᱮᱫᱮᱭᱟ ᱥᱮ᱾ ᱪᱚᱨᱚᱠ ᱵᱤᱱ ᱧᱮᱞ ᱠᱮᱫᱮᱭᱟ? ᱪᱚᱨᱚᱠ ᱞᱤᱧ ᱧᱮᱞ ᱠᱮᱫᱮᱭᱟ᱾ ᱟᱹᱵᱤᱱ ᱦᱚᱸᱵᱤᱱ ᱯᱷᱤᱫᱟᱭᱮᱱᱟ ᱯᱟᱞᱮ? ᱤᱭᱟᱹ, ᱚᱱᱠᱟ ᱫᱚ ᱦᱮᱸ? ᱵᱟᱝᱟ᱾ ᱭᱟ, ᱚᱱᱟ ᱠᱟᱛᱷᱟ ᱜᱤᱧ ᱞᱟᱹᱭ, ᱱᱚᱰᱮ ᱢᱤᱫᱴᱟᱝ ᱜᱷᱚᱴᱚᱱᱟ ᱜᱷᱚᱴᱟᱣᱮᱱ, ᱚᱱᱟ ᱠᱟᱛᱷᱟ ᱜᱮ᱾ ᱚᱱᱟ ᱠᱟᱛᱷᱟ ᱜᱮ? ᱦᱳᱭ᱾ ᱢᱟ, ᱢᱟ, ᱞᱟᱹᱭ ᱵᱤᱱ᱾ ᱪᱮᱫ ᱠᱟᱛᱷᱟ? ᱟᱹᱵᱤᱱ ᱡᱟᱦᱟᱸ ᱞᱮᱠᱟ ᱵᱤᱱ ᱯᱷᱤᱫᱟᱭᱮᱱᱟ, ᱦᱮᱸ᱾ ᱚᱱᱟ ᱨᱮᱱᱟᱜ ᱛᱟᱞᱟ ᱜᱷᱚᱱᱴᱟ ᱢᱟᱲᱟᱝ ᱨᱮ ᱤᱧᱤᱧ ᱯᱷᱤᱫᱟ ᱞᱮᱱᱟ᱾ ᱟᱪᱪᱷᱟ᱾ ᱵᱩᱡᱷᱟᱹᱣ ᱥᱮ? ᱤᱧᱤᱧ ᱯᱷᱤᱫᱟ ᱞᱮᱱᱟ ᱱᱚᱣᱟ ᱦᱚᱨ ᱫᱷᱟᱨᱮ ᱨᱮᱜᱮ᱾ ᱟᱫᱚ ᱡᱚᱡᱚ ᱵᱟᱦᱟ ᱜᱤᱧ ᱢᱮᱛᱟᱭ ᱠᱟᱱᱟ, ᱩᱱᱤ ᱟᱢᱤᱡ ᱜᱟᱛᱮ ᱜᱤᱫᱽᱨᱟᱹ ᱚᱠᱚᱭ ᱡᱟᱦᱟᱸ ᱦᱮᱱᱟᱭᱟ, ᱦᱮᱸ᱾ ᱩᱱᱤ ᱠᱟᱹᱴᱤᱡ ᱱᱚᱛᱮ ᱵᱷᱮᱡᱟᱭ ᱢᱮᱧ ᱨᱚᱯᱚᱲᱟ᱾ ᱦᱮᱸ᱾ ᱟᱫᱚ ᱦᱟᱸᱜ ᱱᱚᱰᱮ ᱦᱮᱡ ᱠᱟᱛᱮ ᱞᱤᱧ ᱨᱚᱯᱚᱲ ᱮᱱᱟ, ᱥᱩᱠ ᱫᱩᱠ ᱚᱲᱟᱜ ᱵᱤᱥᱚᱭ ᱠᱤᱱ ᱠᱩᱞᱤ ᱠᱮᱫᱮᱭᱟ, ᱚᱲᱟᱜ ᱟᱹᱛᱩ ᱚᱠᱟᱨᱮ ᱟᱨ ᱵᱟᱝ ᱟᱡᱟᱜ ᱧᱩᱛᱩᱢ ᱠᱚ ᱪᱮᱫ, ᱵᱩᱡᱷᱟᱹᱣ᱾ ᱟᱫᱚ ᱚᱸᱰᱮ ᱜᱤᱧ ᱴᱷᱤᱠᱟᱹ ᱠᱮᱫᱟ ᱡᱟᱹᱱᱤ ᱵᱟᱦᱟ ᱛᱟᱭ ᱧᱩᱛᱩᱢ, ᱵᱩᱡᱷᱟᱹᱣ ᱥᱮ᱾ ᱤᱱᱟᱹ ᱛᱟᱭᱚᱢ ᱱᱚᱰᱮ ᱤᱧ ᱰᱟᱭᱨᱮᱠᱴ ᱥᱯᱚᱴ ᱯᱩᱨᱟᱹᱧ ᱯᱚᱨᱯᱚᱡᱽ ᱩᱛᱟᱹᱨ ᱠᱮᱫᱮᱭᱟ᱾ ᱟᱫᱚ ᱪᱮᱫ ᱮ ᱞᱟᱹᱭ ᱯᱚᱨᱯᱚᱡᱽ ᱩᱛᱟᱹᱨ ᱢᱮ, ᱦᱮᱸ? ᱢᱟᱱᱮ ᱤᱧ ᱡᱚᱠᱷᱚᱱᱤᱧ ᱯᱚᱨᱯᱚᱡᱽ ᱠᱮᱫᱮᱭᱟ, ᱦᱮᱸ᱾ ᱞᱟᱸᱫᱟ ᱠᱮᱜᱼᱟᱭ᱾ ᱟᱪᱪᱷᱟ᱾ ᱞᱟᱸᱫᱟ ᱠᱮᱜᱼᱟᱭ᱾ ᱪᱮᱫ ᱮ ᱞᱟᱹᱭ ᱨᱩᱣᱟᱹᱲ ᱠᱮᱜᱼᱟ? ᱞᱟᱸᱫᱟ ᱠᱮᱜᱼᱟᱭ ᱢᱟᱱᱮ ᱪᱮᱫ ᱵᱤᱱ ᱵᱩᱡᱷᱟᱹᱣᱮᱜᱼᱟ? ᱤᱧ ᱵᱷᱟᱹᱵᱤᱭᱮᱜᱼᱟ ᱯᱟᱞᱮᱱᱮ ᱞᱟᱹᱭ ᱠᱟᱜ ᱢᱮᱭᱟ ᱛᱮᱦᱮᱧ ᱫᱚ ᱵᱟᱝᱟ, ᱜᱟᱯᱟ ᱠᱚᱥᱮᱱᱮ ᱞᱟᱹᱭᱟᱢᱟ᱾ ᱟᱸᱡᱚᱢ, ᱤᱧ ᱵᱷᱟᱹᱵᱤᱭᱮᱜᱼᱟ ᱪᱮᱫ ᱪᱚᱝ ᱯᱷᱳᱱ ᱛᱮ ᱱᱟᱜ ᱞᱟᱹᱭᱟᱭᱟ᱾ ᱯᱷᱳᱱ ᱛᱮ ᱵᱟᱝ? ᱦᱳᱭ᱾ ᱟᱢᱮᱢ ᱞᱟᱹᱭᱮᱜᱼᱟ ᱛᱮᱦᱮᱧ ᱫᱚ ᱵᱟᱝᱟ, ᱜᱟᱯᱟ᱾ ᱜᱟᱯᱟ ᱠᱚᱥᱮᱱ᱾ ᱟᱢᱮᱢ ᱞᱟᱹᱭᱮᱜᱼᱟ ᱯᱷᱳᱱ ᱛᱮ ᱦᱟᱸᱜ ᱮ ᱞᱟᱹᱭᱟ᱾ ᱦᱳᱭ᱾ ᱯᱩᱨᱟᱹ ᱮᱠᱡᱟᱠᱴ, ᱯᱩᱨᱟᱹ ᱟᱹᱵᱤᱱ ᱞᱮᱠᱟᱜᱮ ᱤᱧ ᱦᱚᱧ ᱵᱷᱟᱹᱵᱤ ᱠᱮᱜᱼᱟ᱾ ᱤᱧᱟᱹᱜ ᱦᱚᱸ ᱢᱤᱫᱴᱟᱝ ᱠᱚᱲᱟ ᱢᱤᱫᱴᱟᱝ ᱠᱩᱲᱤ ᱥᱟᱞᱟᱜ ᱨᱚᱯᱚᱲᱟ ᱟᱨ ᱩᱱᱤ ᱞᱟᱸᱫᱟᱭᱟ, ᱢᱟᱱᱮ ᱟᱹᱞᱤᱧ ᱢᱟᱞᱤᱧ ᱵᱟᱲᱟᱭᱟ ᱩᱱᱤ ᱢᱟ ᱯᱚᱴᱟᱣ ᱯᱚᱴᱟᱣ ᱟᱠᱟᱱᱟ᱾ ᱯᱩᱨᱟᱹ ᱚᱱᱠᱟ ᱜᱤᱧ ᱵᱷᱟᱹᱵᱤ ᱠᱮᱜᱼᱟ, ᱢᱮᱱᱠᱷᱟᱱ ᱱᱚᱰᱮ ᱯᱩᱨᱟᱹ ᱩᱞᱴᱟᱹᱭᱮᱱᱟ᱾ ᱪᱮᱫ ᱩᱞᱴᱟᱹᱭᱮᱱᱟ? ᱪᱮᱫ ᱞᱮᱠᱟ? ᱪᱮᱫ ᱮ ᱞᱟᱹᱭ ᱠᱮᱜ ᱤᱧ ᱞᱟᱹᱭᱟᱢ? ᱪᱮᱫ ᱮ ᱞᱟᱹᱭ ᱠᱮᱜᱼᱟ? ᱦᱟᱱᱛᱮ ᱠᱚᱭᱚᱜ ᱢᱮ᱾ I am sorry, no vacancy. ᱥᱟᱹᱨᱤᱜᱮ ᱵᱚᱭᱦᱟ, ᱢᱟᱲᱟᱝ ᱫᱚ ᱱᱳ ᱵᱷᱮᱠᱮᱱᱥᱤ ᱣᱟᱨᱰ ᱫᱚ ᱪᱟᱹᱠᱨᱤ ᱠᱚᱨᱮ ᱵᱚᱱ ᱟᱸᱡᱚᱢ ᱞᱮᱜᱼᱟ, ᱢᱮᱱᱠᱷᱟᱱ ᱱᱟᱦᱟᱜ ᱫᱚ ᱫᱩᱞᱟᱹᱲ ᱠᱚᱨᱮ ᱦᱚᱸ ᱱᱚᱣᱟ ᱣᱟᱨᱰ ᱫᱚ ᱥᱮᱴᱮᱨᱮᱱ ᱜᱮᱭᱟ᱾ ᱡᱟᱦᱟᱸᱭ ᱠᱚ ᱡᱩᱫᱤ ᱫᱩᱞᱟᱹᱲ ᱥᱟᱱᱟᱭᱮᱫ ᱯᱮᱭᱟ, ᱛᱚᱵᱮ ᱫᱚ ᱯᱩᱭᱞᱩ ᱠᱷᱚᱱ ᱜᱮ ᱮᱛᱚᱦᱚᱵ ᱛᱟᱨᱟ ᱠᱷᱚᱱ ᱟᱫᱷᱟᱨ ᱠᱟᱨᱰ ᱥᱟᱵᱢᱤᱴ ᱠᱟᱛᱮ ᱫᱩᱞᱟᱹᱲ ᱨᱮᱱᱟᱜ ᱯᱷᱚᱨᱢ ᱨᱮ ᱨᱮᱡᱤᱥᱴᱨᱮᱥᱚᱱ ᱛᱟᱵᱚᱱ ᱯᱮ, ᱟᱨ ᱵᱟᱝᱠᱷᱟᱱ ᱫᱚ ᱟᱸᱡᱚᱢ ᱯᱟᱲᱟᱣ ᱟᱯᱮᱭᱟ, I am sorry, no vacancy.